ᱛᱮᱦᱮᱧ ᱱᱚᱰᱮ ᱟᱵᱚ ᱠᱷᱮᱞᱣᱟᱰᱤ ᱟᱛᱳ ᱨᱮᱵᱚᱱ ᱡᱟᱨᱣᱟ ᱟᱠᱟᱱ ᱵᱟᱵᱟ ᱛᱟᱠᱚ, ᱜᱚᱜᱚ ᱛᱟᱠᱚ, ᱫᱩᱞᱟᱹᱲᱤᱭᱟᱹ ᱵᱤᱴᱤ ᱛᱟᱠᱚ, ᱱᱚᱣᱡᱩᱣᱟᱹᱱ ᱠᱚᱲᱟ ᱛᱟᱠᱚ, ᱯᱩᱨᱢᱩᱠᱷᱤᱭᱟᱹ ᱨᱟᱡᱮᱱᱫᱨᱚ ᱯᱚᱱᱰᱤᱛ ᱡᱤ ᱟᱨ ᱡᱚᱛᱚ ᱫᱩᱞᱟᱹᱲᱤᱭᱟᱹ ᱵᱤᱴᱤ ᱛᱟᱠᱚ, ᱡᱚᱛᱚ ᱠᱚᱜᱮ ᱤᱧ ᱥᱮᱫ ᱠᱷᱚᱱ, ᱵᱟᱵᱟ ᱛᱟᱠᱚ ᱦᱚᱸ, ᱡᱚᱛᱚ ᱠᱚᱜᱮ ᱤᱧ ᱥᱮᱫ ᱠᱷᱚᱱ ᱫᱩᱞᱟᱹᱲ ᱢᱟᱱᱚᱛ ᱡᱚᱦᱟᱨᱤᱧ ᱪᱟᱞ ᱟᱯᱮ ᱠᱟᱱᱟ᱾ ᱛᱮᱦᱮᱧ ᱟᱵᱚ ᱡᱚᱛᱚ ᱦᱚᱲ ᱯᱮ ᱵᱟᱰᱟᱭ ᱧᱟᱢᱮᱫ ᱛᱟᱵᱚᱱ ᱜᱮᱭᱟ ᱠᱤ ᱪᱩᱱᱟᱣ ᱨᱮᱱᱟᱜ ᱱᱚᱜᱼᱚᱭ ᱯᱚᱨᱚᱵᱽ ᱦᱮᱡ ᱥᱮᱴᱮᱨᱮᱱ ᱛᱟᱵᱚᱱᱟ᱾ ᱟᱨ ᱟᱵᱚᱣᱟᱜ ᱡᱷᱟᱲᱠᱷᱚᱸᱰ ᱫᱤᱥᱚᱢ ᱫᱚ ᱟᱹᱰᱤ ᱱᱤᱛᱚᱜ ᱫᱚ ᱢᱩᱥᱠᱤᱞ ᱢᱩᱥᱤᱵᱚᱛ ᱡᱟᱭᱜᱟ ᱨᱮ ᱦᱮᱱᱟᱜ ᱛᱟᱵᱚᱱᱟ᱾ ᱪᱮᱫᱟᱜ ᱡᱮ ᱡᱚᱛᱚ ᱦᱚᱲ ᱯᱮ ᱵᱟᱰᱟᱭᱮᱫ ᱛᱟᱵᱚᱱ ᱜᱮᱭᱟ, ᱟᱵᱚᱨᱮᱱ ᱡᱚ ᱜᱩᱨᱩᱡᱤ ᱛᱟᱦᱮᱸ ᱠᱟᱱ, ᱫᱤᱥᱚᱢ ᱜᱩᱨᱩᱡᱤ, ᱟᱵᱚᱨᱮᱱ ᱵᱟᱵᱟ ᱦᱟᱲᱟᱢ ᱛᱟᱠᱚᱣᱟᱜ ᱜᱚᱲᱚ ᱛᱮ, ᱟᱵᱚᱨᱮᱱ ᱵᱟᱵᱟ ᱦᱟᱲᱟᱢ ᱛᱟᱠᱚᱣᱟᱜ ᱥᱚᱦᱭᱳᱜᱽ ᱛᱮ, ᱩᱱᱤᱭᱟᱜ ᱟᱹᱭᱩᱨ ᱨᱮ ᱪᱮᱫ ᱞᱮᱠᱟ ᱠᱟᱛᱮ ᱡᱷᱟᱲᱠᱷᱚᱸᱰ ᱨᱟᱡᱽᱡᱮ ᱟᱞᱟᱜᱽ ᱞᱮᱫ ᱛᱟᱵᱚᱱᱟᱭ ᱟᱨ ᱟᱵᱚ ᱢᱟᱦᱟᱡᱚᱱᱤ ᱥᱳᱥᱚᱱ ᱠᱷᱚᱱᱮ ᱢᱩᱠᱛᱤᱭᱮ ᱫᱤᱞᱟᱹᱣ ᱞᱮᱫ ᱵᱚᱱᱟᱭ᱾ ᱱᱚᱣᱟ ᱡᱚᱛᱚ ᱦᱚᱲ ᱜᱩᱨᱩᱡᱤ ᱤᱭᱟᱹ ᱡᱚ ᱟᱵᱚ ᱞᱟᱹᱜᱤᱫ ᱮ ᱠᱟᱹᱢᱤ ᱞᱮᱫᱟ, ᱡᱚᱛᱚ ᱠᱚᱜᱮ ᱵᱚᱱ ᱵᱟᱰᱟᱭᱟ ᱥᱮ ᱵᱟᱵᱚᱱ ᱵᱟᱰᱟᱭᱟ? ᱡᱚᱛᱚ ᱦᱚᱲ ᱵᱚᱱ, ᱡᱚᱵ ᱛᱚᱠ ᱟᱵᱚ ᱢᱟᱵᱚᱱ ᱠᱟᱹᱴᱤᱡ ᱦᱚᱲ ᱠᱟᱱ, ᱟᱵᱚᱨᱮᱱ ᱵᱟᱵᱟ ᱦᱟᱲᱟᱢ ᱛᱟᱠᱚ ᱦᱚᱸ ᱠᱚ ᱞᱟᱹᱭᱟ, ᱟᱵᱚ ᱢᱟ ᱡᱚᱵ ᱠᱷᱚᱡ ᱵᱚᱱ ᱡᱚᱱᱚᱢ ᱟᱠᱟᱱᱟ, ᱛᱚᱵ ᱠᱷᱚᱡ ᱜᱮ ᱜᱩᱨᱩᱡᱤᱭᱟᱜ ᱧᱩᱛᱩᱢ ᱵᱚᱱ ᱵᱟᱰᱟᱭᱟ ᱠᱤ ᱪᱮᱫ ᱞᱮᱠᱟ ᱠᱟᱛᱮ ᱟᱵᱚ ᱢᱟᱦᱟᱡᱚᱱᱤ ᱥᱳᱥᱚᱱ ᱠᱷᱚᱡ ᱮ ᱢᱩᱠᱛᱤᱭᱮ ᱫᱤᱞᱟᱹᱣᱟᱜ ᱵᱚᱱᱟ ᱟᱨ ᱟᱵᱚᱣᱟᱜ ᱡᱷᱟᱲᱠᱷᱚᱸᱰ ᱨᱟᱡᱽᱡᱚ ᱪᱮᱫ ᱞᱮᱠᱟ ᱠᱟᱛᱮ ᱟᱞᱟᱜᱽ ᱛᱟᱦᱮᱸ ᱞᱮᱱ ᱛᱟᱵᱚᱱᱟ᱾ ᱢᱟᱱᱱᱤᱭᱚ ᱦᱮᱢᱚᱱᱛ ᱥᱚᱨᱮᱱ ᱡᱤ ᱛᱟᱦᱮᱸ ᱞᱮᱱ ᱛᱟᱵᱚᱱᱟ, ᱩᱱᱤ ᱪᱮᱫ ᱞᱮᱠᱟ ᱟᱞ ᱡᱟᱞ ᱨᱮ ᱯᱷᱟᱸᱥᱟᱣ ᱠᱟᱛᱮ, ᱜᱟᱞᱟᱛ ᱱᱤᱛᱤ ᱱᱤᱭᱚᱢ ᱨᱮ ᱯᱷᱟᱸᱥᱟᱣ ᱠᱟᱛᱮ ᱩᱱᱤ ᱡᱮᱞ ᱨᱮᱠᱚ ᱤᱫᱤ ᱠᱮᱫᱮ ᱛᱟᱵᱚᱱᱟ᱾ ᱩᱱᱤ ᱟᱵᱚᱣᱟᱜ ᱨᱟᱡᱽ ᱨᱮ ᱵᱤᱠᱟᱥ ᱞᱟᱹᱜᱤᱫ ᱛᱮ ᱞᱟᱦᱟᱣ ᱟᱠᱟᱱ ᱛᱟᱦᱮᱸᱫ ᱛᱟᱵᱚᱱᱟᱭ, ᱟᱵᱚᱨᱮᱱ ᱦᱚᱲ ᱦᱚᱯᱚᱱᱮ ᱞᱟᱦᱟᱭᱮᱫ ᱠᱚ ᱛᱟᱦᱮᱸᱫ ᱛᱟᱵᱚᱱᱟᱭ, ᱟᱵᱚ ᱞᱟᱹᱜᱤᱫ ᱮ ᱠᱟᱹᱢᱤᱭᱮᱫ ᱛᱟᱦᱮᱸᱫ ᱛᱟᱵᱚᱱᱟᱭ᱾ ᱞᱮᱠᱤᱱ ᱮᱴᱟᱜ ᱫᱚᱞ ᱩᱱᱤ ᱵᱟᱠᱚ ᱞᱟᱦᱟ ᱦᱚᱪᱚ ᱟᱫᱮᱭᱟ ᱟᱨ ᱟᱵᱚᱣᱟᱜ ᱵᱤᱠᱟᱥ ᱵᱟᱝ ᱦᱩᱭᱩᱜ ᱞᱟᱹᱜᱤᱫ ᱛᱮᱜᱮ ᱩᱱᱤ ᱫᱚᱠᱚ ᱡᱮᱞ ᱨᱮᱠᱚ ᱟᱫᱮᱨ ᱠᱮᱫᱮᱭᱟ᱾ ᱟᱨ ᱱᱤᱛᱚᱜ ᱫᱚ ᱞᱮᱠᱤᱱ ᱟᱵᱚ ᱫᱚ ᱱᱚᱣᱟ ᱠᱟᱹᱢᱤ ᱨᱮᱱᱟᱜ ᱦᱮᱱᱟᱜ ᱛᱟᱵᱚᱱᱟ, ᱟᱵᱚᱣᱟᱜ ᱡᱤᱢᱢᱮᱫᱟᱨᱤ ᱠᱟᱱᱟ ᱠᱤ ᱢᱮᱱᱛᱮ ᱵᱚᱞᱮ ᱟᱵᱚᱨᱮᱱ ᱦᱮᱢᱚᱱᱛ ᱫᱟᱫᱟ ᱪᱮᱫ ᱞᱮᱠᱟ ᱠᱟᱛᱮ ᱵᱚᱱ ᱵᱟᱧᱪᱟᱣᱮᱭᱟ, ᱡᱷᱟᱲᱠᱷᱚᱸᱰ ᱨᱟᱡᱽ ᱪᱮᱫ ᱞᱮᱠᱟ ᱠᱟᱛᱮ ᱵᱚᱱ ᱵᱟᱧᱪᱟᱣᱟ, ᱚᱱᱟ ᱞᱟᱹᱜᱤᱫ ᱛᱮ ᱟᱵᱚ ᱫᱚ ᱮᱠᱡᱩᱴ, ᱮᱠ ᱥᱚᱝᱜᱚᱴᱷᱚᱱ ᱨᱮ ᱛᱟᱦᱮᱱ ᱦᱩᱭᱩᱜ ᱛᱟᱵᱚᱱᱟ᱾ ᱡᱩᱫᱤ ᱟᱵᱚ ᱮᱠᱡᱩᱴ ᱮᱠ ᱥᱚᱝᱜᱚᱴᱷᱚᱱ ᱨᱮ ᱵᱟᱵᱚᱱ ᱛᱟᱦᱮᱱ ᱠᱷᱟᱡ, ᱟᱵᱚᱣᱟᱜ ᱥᱚᱝᱜᱚᱴᱷᱚᱱ ᱠᱚᱢᱡᱳᱨᱚᱜᱼᱟ᱾ ᱟᱨ ᱤᱥᱠᱮ ᱵᱟᱫ ᱟᱵᱚ ᱩᱱᱤ ᱵᱟᱵᱚᱱ ᱵᱟᱧᱪᱟᱣ ᱫᱟᱲᱮᱣᱟᱭᱟ, ᱟᱨ ᱮᱴᱟᱜ ᱫᱚᱞ ᱠᱚ ᱦᱮᱡ ᱞᱮᱱᱠᱷᱟᱱ ᱟᱵᱚ ᱦᱚᱲ ᱦᱚᱯᱚᱱ ᱵᱟᱠᱚ ᱧᱮᱞ ᱫᱟᱲᱮᱭᱟᱜᱼᱟ᱾ ᱚᱱᱟ ᱞᱟᱹᱜᱤᱫ ᱛᱮ ᱟᱵᱚ ᱫᱚ ᱡᱚᱛᱚ ᱦᱚᱲ, ᱠᱚᱲᱟ ᱠᱚ, ᱵᱤᱴᱤ ᱛᱟᱠᱚ, ᱜᱚᱜᱚ ᱛᱟᱠᱚ, ᱵᱟᱵᱟ ᱛᱟᱠᱚ, ᱟᱵᱚᱣᱟᱜ ᱛᱟᱹᱨᱤᱠᱟ ᱛᱮᱦᱚᱸ, ᱤᱧ ᱡᱮ ᱱᱤᱛᱚᱜ ᱤᱧ ᱦᱮᱡ ᱮᱱ, ᱤᱧ ᱦᱚᱸᱧ ᱨᱚᱲᱮᱫ ᱠᱟᱱᱟ, ᱥᱮᱧ ᱞᱟᱹᱭ ᱟᱯᱮ ᱠᱟᱱᱟ, ᱟᱯᱮ ᱛᱮᱦᱚᱸ ᱟᱵᱚᱣᱟᱜ ᱥᱚᱝᱜᱚᱴᱷᱚᱱ ᱪᱮᱫ ᱞᱮᱠᱟ ᱵᱚᱞᱮ ᱵᱚᱱ ᱢᱚᱡᱽᱵᱩᱛᱟ, ᱪᱮᱫ ᱞᱮᱠᱟ ᱵᱚᱱ ᱞᱟᱦᱟᱭᱟ, ᱚᱱᱟ ᱞᱟᱹᱜᱤᱫ ᱛᱮ ᱡᱚᱛᱚ ᱦᱚᱲ ᱢᱤᱫ ᱡᱩᱴ ᱟᱨ ᱢᱤᱫ ᱠᱟᱛᱷᱟ ᱨᱮ ᱛᱟᱦᱮᱱ ᱦᱩᱭᱩᱜ ᱛᱟᱵᱚᱱᱟ᱾ ᱱᱤᱛᱚᱜ ᱟᱵᱚᱣᱟᱜ ᱦᱚᱲ ᱦᱚᱯᱚᱱᱟᱜ ᱚᱥᱛᱤᱛᱛᱚ ᱢᱮᱴᱟᱣ ᱨᱮ ᱦᱚᱲ ᱠᱚ ᱞᱟᱜᱟᱣ ᱟᱠᱟᱱ ᱛᱟᱵᱚᱱᱟ᱾ ᱩᱱᱤ ᱵᱟᱧᱪᱟᱣᱮ ᱞᱟᱹᱜᱤᱫ ᱛᱮ ᱟᱵᱚ ᱫᱚ ᱵᱷᱳᱴ ᱨᱮᱱᱟᱜ ᱪᱳᱴ ᱮᱢᱟᱣ ᱠᱚ ᱟᱹᱰᱤ ᱡᱟᱹᱨᱩᱲᱤ ᱜᱮᱭᱟ᱾ ᱱᱚᱣᱟ ᱵᱷᱳᱴ ᱢᱟᱫᱽᱫᱷᱚᱢ ᱛᱮᱜᱮ ᱟᱵᱚ ᱫᱚ ᱦᱮᱢᱚᱱᱛ ᱫᱟᱫᱟ ᱫᱚ ᱡᱮᱞ ᱠᱷᱚᱡ ᱵᱚᱱ ᱵᱟᱧᱪᱟᱣ ᱫᱟᱲᱮᱣᱟᱭᱟ᱾ ᱡᱟᱫᱟ ᱠᱷᱚᱡ ᱡᱟᱫᱟ ᱵᱷᱳᱴ ᱵᱚᱱ ᱮᱢᱟ, ᱛᱚᱵᱮ ᱜᱮ ᱟᱵᱚ ᱦᱚᱲ ᱦᱚᱯᱚᱱᱟᱜ ᱚᱥᱛᱤᱛᱛᱚ ᱫᱚ ᱵᱟᱧᱪᱟᱜ ᱛᱟᱵᱚᱱᱟ᱾ ᱱᱤᱛᱚᱜ ᱦᱮᱢᱚᱱᱛ ᱫᱟᱫᱟ ᱡᱮᱞ ᱨᱮ ᱦᱮᱱᱟᱭᱟ, ᱚᱱᱟ ᱢᱟᱫᱽᱫᱷᱚᱢ ᱛᱮᱜᱮ ᱩᱱᱤ ᱨᱮᱱ ᱯᱚᱨᱤᱵᱟᱨ ᱡᱚ ᱥᱨᱤᱢᱚᱛᱤ ᱠᱚᱞᱯᱚᱱᱟ ᱢᱩᱨᱢᱩ ᱥᱚᱨᱮᱱ ᱠᱟᱱ ᱛᱟᱵᱚᱱᱟᱭ, ᱩᱱᱤ ᱟᱵᱚ ᱜᱟᱱᱰᱮ ᱵᱤᱫᱷᱟᱱ ᱥᱚᱵᱷᱟ ᱠᱷᱮᱛᱨᱚ ᱠᱷᱚᱱᱮ ᱛᱤᱸᱜᱩ ᱟᱠᱟᱱ ᱛᱟᱵᱚᱱᱟ᱾ ᱡᱚᱛᱚ ᱠᱚᱜᱮ ᱵᱚᱱ ᱵᱟᱰᱟᱭ ᱜᱮᱭᱟ, ᱟᱵᱚᱣᱟᱜ ᱪᱩᱱᱟᱣ ᱪᱤᱱᱦ ᱢᱟ ᱟᱜᱼᱥᱟᱨ ᱪᱷᱟᱯᱟ ᱠᱟᱱ ᱛᱟᱵᱚᱱ᱾ ᱟᱨ ᱱᱚᱰᱮ ᱢᱩᱠᱷᱤᱭᱟᱹ ᱥᱟᱦᱮᱵᱮ ᱞᱟᱹᱭ ᱠᱮᱫ ᱛᱟᱵᱚᱱ, ᱯᱩᱨᱵ ᱢᱩᱠᱷᱤᱭᱟᱹ ᱥᱟᱦᱮᱵ, ᱠᱤ 1 ᱱᱚᱢᱵᱚᱨ ᱨᱮᱜᱮ ᱦᱮᱱᱟᱜ ᱛᱟᱵᱚᱱ᱾ ᱟᱯᱮ ᱠᱷᱚᱡ ᱱᱚᱣᱟ ᱱᱮᱦᱚᱨ ᱦᱮᱱᱟᱜᱼᱟ ᱠᱤ ᱢᱮᱱᱛᱮ ᱛᱤᱱᱟᱹᱜ ᱱᱚᱰᱮ ᱡᱚᱛᱚ ᱦᱚᱲ ᱵᱚᱱ ᱡᱟᱨᱣᱟ ᱟᱠᱟᱱ, ᱟᱨ ᱡᱟᱦᱟᱸᱭ ᱠᱚ ᱵᱚᱞᱮ ᱵᱟᱠᱚ ᱦᱮᱡ ᱛᱤᱭᱟᱹᱜ ᱟᱠᱟᱱ ᱛᱟᱵᱚᱱ, ᱩᱱᱠᱩ ᱦᱚᱸ ᱞᱟᱹᱭ ᱦᱟᱹᱴᱤᱧ ᱠᱚ ᱛᱟᱵᱚᱱ ᱯᱮ᱾ ᱟᱨ 20 ᱛᱟᱹᱨᱤᱠᱷ ᱡᱚ ᱵᱷᱳᱴ ᱨᱮᱱᱟᱜ ᱫᱤᱱ ᱠᱟᱱ ᱛᱟᱵᱚᱱᱟ, ᱩᱱ ᱦᱤᱞᱳᱜ ᱫᱚ ᱥᱟᱱᱟᱢ ᱠᱷᱚᱡ ᱯᱟᱹᱦᱤᱞ ᱨᱮ ᱵᱷᱳᱴ ᱵᱚᱱ ᱮᱢᱟ᱾ ᱪᱮᱫᱟᱜ ᱡᱮ ᱚᱱᱟ ᱠᱟᱱ ᱛᱟᱵᱚᱱ ᱜᱮᱭᱟ ᱟᱵᱚᱣᱟᱜ ᱛᱟᱠᱚᱛ᱾ ᱟᱜᱟᱨ ᱚᱱᱟ ᱠᱷᱚᱡ ᱵᱚᱱ ᱪᱷᱩᱴᱟᱹᱣ ᱱᱟ, ᱛᱚᱵᱮ ᱟᱵᱚ ᱫᱚ ᱜᱟᱯᱟ ᱦᱤᱞᱳᱜ ᱫᱚ ᱛᱟᱭᱱᱚᱢ ᱨᱩᱣᱟᱹᱲᱚᱜᱼᱟ ᱵᱚᱱ᱾ ᱚᱱᱟ ᱤᱭᱟᱹᱛᱮ ᱩᱱ ᱦᱤᱞᱳᱜ ᱫᱚ ᱥᱟᱱᱟᱢ ᱠᱷᱚᱡ ᱯᱟᱹᱦᱤᱞ ᱨᱮ ᱟᱵᱚ ᱫᱚ ᱵᱷᱳᱴ ᱵᱚᱱ ᱮᱢ ᱞᱟᱦᱟᱭᱟ, ᱛᱟᱵ ᱠᱟᱛᱮ ᱜᱮ ᱮᱴᱟᱜᱟᱜ ᱚᱲᱟᱜ ᱨᱮ ᱦᱮᱡ ᱠᱟᱛᱮ ᱫᱚᱵᱚᱱ ᱠᱟᱹᱢᱤᱭᱟ᱾ ᱟᱨ ᱤᱥᱠᱮ ᱵᱟᱫ ᱡᱚᱛᱚ ᱡᱟᱦᱟᱸᱭ ᱵᱟᱠᱚ ᱥᱮᱱ ᱛᱤᱭᱟᱹᱜ ᱟᱠᱟᱱ ᱛᱟᱵᱚᱱ, ᱟᱵᱚᱨᱮᱱ ᱵᱤᱴᱤ ᱛᱟᱠᱚ, ᱵᱮᱴᱟ ᱛᱟᱠᱚ, ᱭᱟ ᱵᱟᱵᱟ ᱦᱟᱲᱟᱢ ᱛᱟᱠᱚ, ᱭᱟ ᱚᱱᱠᱟ ᱵᱚᱞᱮ ᱵᱟᱭ ᱪᱟᱞᱟᱣ ᱫᱟᱲᱮᱭᱟᱜ ᱠᱟᱱ ᱠᱷᱟᱡ, ᱩᱱᱤ ᱞᱟᱹᱜᱤᱫ ᱦᱚᱸ ᱥᱩᱵᱤᱫᱷᱟ ᱦᱮᱱᱟᱜ ᱛᱟᱵᱚᱱᱟ᱾ ᱟᱫᱚ ᱚᱱᱟ ᱠᱚ ᱡᱤᱱᱤᱥ ᱫᱚ ᱡᱮᱭᱥᱮ ᱠᱤ ᱡᱟᱦᱟᱸᱭ ᱵᱟᱵᱟ ᱦᱟᱲᱟᱢ ᱛᱟᱠᱚ ᱫᱚᱠᱚ ᱦᱟᱹᱥᱩᱜ ᱠᱟᱱᱟ, ᱵᱟᱭ ᱪᱟᱞᱟᱣ ᱫᱟᱲᱮᱭᱟᱜ ᱠᱟᱱᱟ, ᱚᱠᱚᱭ ᱤᱫᱤ ᱫᱟᱲᱮᱭᱟᱭᱟ? ᱚᱱᱟ ᱨᱮᱱᱟᱜ ᱫᱚ ᱞᱟᱦᱟᱨᱮ ᱞᱟᱹᱭ ᱛᱟᱵᱚᱱ ᱯᱮ ᱠᱤ ᱱᱚᱰᱮ ᱱᱚᱝᱠᱟ ᱫᱤᱠᱠᱟᱛ ᱦᱮᱱᱟᱜ ᱛᱟᱵᱚᱱᱟ, ᱞᱮᱠᱤᱱ ᱵᱩᱛᱷ ᱢᱟ ᱟᱵᱚ ᱢᱟ ᱱᱚᱰᱮ ᱱᱚᱣᱟ ᱟᱛᱳ ᱨᱮᱜᱮ ᱦᱮᱱᱟᱜ ᱛᱟᱵᱚᱱ, ᱡᱟᱫᱟ ᱡᱷᱟᱹᱞ ᱢᱟ ᱪᱟᱞᱟᱜ ᱨᱮᱱᱟᱜ ᱢᱟ ᱵᱚᱞᱮ ᱵᱟᱹᱱᱩᱜ, ᱞᱮᱠᱤᱱ ᱡᱟᱦᱟᱸᱭ ᱵᱚᱞᱮ ᱵᱟᱭ ᱥᱮᱱ ᱫᱟᱲᱮᱭᱟᱜ ᱠᱟᱱ ᱩᱱᱤ ᱞᱟᱹᱜᱤᱫ ᱦᱚᱸ ᱵᱮᱵᱚᱥᱛᱷᱟ ᱦᱮᱱᱟᱜ ᱛᱟᱵᱚᱱᱟ᱾ ᱚᱱᱟ ᱤᱭᱟᱹᱛᱮ ᱞᱟᱦᱟᱨᱮ ᱟᱵᱚᱨᱮᱱ ᱡᱚ ᱯᱨᱚᱛᱤᱥᱴᱷᱤᱛ ᱦᱮᱱᱟᱜ ᱠᱚ ᱛᱟᱵᱚᱱᱟ, ᱟᱵᱚᱨᱮᱱ ᱥᱚᱠᱨᱤᱭ ᱠᱟᱨᱭᱚᱠᱚᱨᱛᱟ ᱦᱮᱱᱟᱜ ᱠᱚ ᱛᱟᱵᱚᱱᱟ, ᱩᱱᱠᱩ ᱞᱟᱹᱭ ᱦᱟᱹᱴᱤᱧ ᱟᱠᱚ ᱯᱮ, ᱵᱚᱞᱮ ᱢᱮᱱᱛᱮ ᱵᱚᱞᱮ ᱱᱩᱭ ᱫᱚ ᱵᱚᱞᱮ ᱵᱟᱭ ᱪᱟᱞᱟᱣ ᱫᱟᱲᱮᱭᱟᱜ ᱠᱟᱱᱟ, ᱱᱚᱣᱟ ᱫᱤᱠᱠᱟᱛ ᱦᱮᱱᱟᱜᱼᱟ, ᱱᱩᱭ ᱞᱟᱹᱜᱤᱫ ᱵᱤᱫᱷᱤ ᱵᱮᱵᱚᱥᱛᱷᱟ ᱪᱟᱦᱤᱭᱮ᱾ ᱫᱚ ᱚᱱᱟ ᱞᱟᱹᱜᱤᱫ ᱦᱚᱸ ᱵᱚᱞᱮ ᱦᱮᱱᱟᱜᱼᱟ ᱵᱮᱵᱚᱥᱛᱷᱟ, ᱚᱱᱟ ᱞᱟᱹᱜᱤᱫ ᱦᱚᱸ ᱵᱮᱵᱚᱥᱛᱷᱟ ᱦᱮᱱᱟᱜᱼᱟ᱾ ᱞᱮᱠᱤᱱ ᱟᱯᱮ ᱜᱚᱜᱚ ᱛᱟᱠᱚ ᱠᱷᱚᱡ ᱵᱤᱥᱮᱥ ᱤᱭᱟᱹ ᱦᱮᱱᱟᱜᱼᱟ, ᱱᱮᱦᱚᱨ ᱦᱮᱱᱟᱜᱼᱟ ᱠᱤ ᱢᱮᱱᱛᱮ ᱵᱚᱞᱮ ᱩᱱ ᱦᱤᱞᱳᱜ ᱫᱚ 20 ᱛᱟᱹᱨᱤᱠᱷ ᱫᱚ ᱡᱚᱛᱚ ᱦᱚᱲ ᱢᱤᱫ ᱡᱩᱴ ᱠᱟᱛᱮ, ᱢᱤᱫ ᱮᱠᱛᱟ ᱵᱮᱱᱟᱣ ᱠᱟᱛᱮ, ᱮᱠᱫᱚᱢ ᱨᱤᱭᱟᱹᱣ ᱠᱟᱛᱮ ᱵᱚᱱ ᱪᱟᱞᱟᱜᱼᱟ ᱟᱨ ᱵᱷᱳᱴ ᱵᱚᱱ ᱮᱢᱟ᱾ ᱤᱱᱟᱹᱜ ᱠᱟᱛᱷᱟ ᱨᱚᱲ ᱠᱟᱛᱮ ᱜᱤᱧ ᱢᱩᱪᱟᱹᱫ ᱮᱫ ᱛᱟᱵᱚᱱᱟ᱾ ᱪᱮᱫᱟᱜ ᱡᱮ ᱟᱨᱦᱚᱸ ᱱᱚᱝᱠᱟ ᱠᱷᱩᱵ ᱜᱷᱟᱹᱲᱤᱡ ᱢᱟᱱ ᱞᱮ ᱡᱮᱵᱚᱱ ᱜᱟᱞᱢᱟᱨᱟᱜ ᱠᱷᱟᱡ, ᱠᱷᱩᱵ ᱜᱷᱟᱹᱲᱤᱡ ᱵᱚᱱ ᱤᱭᱟᱹᱜ ᱠᱷᱟᱱ, ᱱᱤᱛᱚᱜ ᱫᱚ ᱪᱩᱱᱟᱣ ᱢᱟᱱᱮ 20 ᱛᱟᱹᱨᱤᱠᱷ ᱜᱮ ᱦᱮᱱᱟᱜ ᱛᱟᱵᱚᱱᱟ᱾ ᱟᱨ ᱤᱱᱟᱹᱜ ᱤᱭᱟᱹ ᱦᱮᱱᱟᱜ ᱛᱟᱵᱚᱱᱟ, ᱪᱷᱮᱛᱨᱚ ᱦᱮᱱᱟᱜ ᱛᱟᱵᱚᱱᱟ, ᱪᱤᱠᱟ ᱠᱟᱛᱮ ᱵᱚᱱ ᱫᱟᱬᱟ ᱯᱩᱨᱟᱹᱣᱟ? ᱟᱨ ᱛᱷᱚᱲᱟ ᱠᱟᱛᱷᱟ ᱨᱮ ᱰᱷᱮᱨ ᱠᱟᱛᱷᱟ ᱵᱩᱡᱷᱟᱹᱣ ᱛᱟᱵᱚᱱ ᱯᱮ᱾ ᱟᱨ ᱡᱚᱛᱚ ᱦᱚᱲ, ᱤᱧ ᱱᱤᱛᱚᱜ ᱤᱧ ᱦᱮᱡ ᱟᱠᱟᱱᱟ ᱠᱟᱹᱢᱤ ᱵᱟᱹᱜᱤ ᱠᱟᱛᱮ, ᱤᱧᱟᱹᱜ ᱦᱚᱸ ᱠᱟᱹᱢᱤ ᱦᱮᱱᱟᱜ ᱛᱤᱧ ᱜᱮᱭᱟ, ᱞᱮᱠᱤᱱ ᱱᱚᱣᱟ ᱫᱚ ᱢᱤᱫᱴᱮᱱ ᱯᱚᱨᱚᱵᱽ ᱠᱟᱱ ᱛᱟᱵᱚᱱᱟ᱾ ᱱᱚᱣᱟ ᱯᱚᱨᱚᱵᱽ ᱫᱚ ᱡᱚᱛᱚ ᱦᱚᱲ ᱢᱤᱞᱟᱹᱣ ᱠᱟᱛᱮ ᱵᱚᱱ ᱢᱟᱱᱟᱣᱟ᱾ ᱟᱨ ᱱᱚᱣᱟ ᱡᱚᱛᱚ ᱦᱚᱲ ᱢᱤᱞᱟᱹᱣ ᱠᱟᱛᱮ ᱢᱟᱱᱟᱣ ᱞᱟᱹᱜᱤᱫ ᱫᱚ ᱡᱚᱛᱚ ᱦᱚᱲ ᱢᱤᱫ ᱡᱩᱴ ᱦᱩᱭᱩᱜᱼᱟ ᱟᱨ ᱢᱤᱫ ᱡᱩᱴ ᱠᱟᱛᱮ ᱵᱚᱱ ᱠᱟᱹᱢᱤᱭᱟ᱾ ᱤᱱᱟᱹᱜ ᱠᱟᱛᱷᱟ ᱨᱚᱲ ᱠᱟᱛᱮ ᱜᱤᱧ